ᱞᱟᱹᱜᱤᱫ ᱜᱤᱫᱽᱨᱟᱹ ᱵᱮᱱ ᱡᱟᱱᱟᱢ ᱠᱚᱣᱟ᱾ ᱱᱚᱛᱮ ᱦᱤᱡᱩᱜ ᱵᱮᱱ᱾ ᱚᱠᱚᱭᱟᱜ ᱵᱚᱦᱚᱜ ᱮ ᱪᱚᱴᱨᱟ ᱟᱹᱛᱠᱤᱨ ᱠᱟᱫᱟ? ᱯᱳᱥᱴ ᱢᱮᱰᱚᱢ ᱴᱷᱮᱡ ᱠᱷᱚᱡ ᱟᱹᱛᱠᱤᱨ ᱠᱟᱜᱼᱟ᱾ ᱟᱢ ᱪᱮᱫ ᱥᱟᱹᱡᱟᱹᱭ ᱞᱟᱝ ᱮᱢᱟ ᱠᱤᱱᱟ, ᱩᱱᱠᱤᱱ ᱞᱟᱹᱭ ᱠᱤᱱ ᱢᱮ᱾ ᱱᱩᱠᱤᱱ ᱥᱟᱹᱡᱟᱹᱭ ᱞᱟᱝ ᱮᱢᱟ ᱠᱤᱱᱟ, 1.5 ᱞᱟᱠᱷ ᱠᱟᱛᱮ ᱞᱟᱝ ᱮᱢᱟ ᱠᱤᱱᱟ᱾ ᱤᱠᱟᱹ ᱠᱤᱱ ᱠᱷᱚᱡᱟ᱾ ᱤᱠᱟᱹ ᱟᱫᱚ ᱪᱮᱫ ᱟᱫᱚ ᱵᱟᱝ? ᱥᱟᱞᱟ ᱚᱠᱟ ᱞᱮᱠᱟᱱ ᱱᱤᱭᱚᱢ ᱠᱟᱱᱟ ᱭᱟ ᱱᱚᱣᱟ ᱥᱟᱞᱟ? ᱥᱤᱝᱜᱮᱞ ᱜᱟᱹᱰᱤ ᱨᱮ ᱰᱟᱵᱚᱞ ᱰᱨᱟᱭᱵᱷᱟᱨ? ᱵᱟᱝ, ᱥᱤᱝᱜᱮᱞ ᱥᱤᱴ ᱨᱮ ᱯᱮᱥᱮᱧᱡᱟᱨ, ᱰᱟᱵᱚᱞ ᱯᱮᱥᱮᱧᱡᱟᱨ᱾ ᱵᱟᱢ ᱞᱟᱹᱭ ᱡᱩᱛ ᱮᱫᱟ᱾ ᱥᱤᱝᱜᱮᱞ ᱥᱤᱴ ᱨᱮ ᱰᱟᱵᱚᱞ ᱯᱮᱥᱮᱧᱡᱟᱨ? ᱦᱮᱸ? ᱦᱮᱸ ᱢᱟ ᱛᱚᱵᱮ, ᱥᱤᱝᱜᱮᱞ ᱥᱤᱴ ᱨᱮ ᱰᱟᱵᱚᱞ ᱥᱤᱠᱲᱤᱡ ᱡᱚᱢ᱾ ᱰᱟᱵᱚᱞ ᱥᱤᱠᱲᱤᱡ ᱡᱚᱢ? ᱟᱢ ᱜᱮᱪᱚᱢ ᱢᱮᱱ ᱠᱮᱫ᱾ ᱟᱨᱮ ᱤᱧ ᱢᱮᱱᱟ ᱡᱤ ᱟᱭᱳ ᱦᱚᱲ ᱫᱚ ᱮᱱᱛᱮ ᱢᱤᱫᱴᱷᱮᱡ ᱡᱟᱶᱟᱭᱚᱜ ᱨᱮᱭᱟᱜ ᱠᱟᱱᱟ᱾ ᱯᱮ ᱯᱮ ᱜᱚᱴᱮᱡ ᱡᱟᱶᱟᱭ ᱠᱟᱱᱟ᱾ ᱫᱩᱥᱢᱚᱱ᱾ ᱟᱢ ᱫᱚ ᱫᱟᱞ ᱨᱮᱭᱟᱜ ᱢᱟᱹᱦᱱᱟᱹ ᱨᱮ ᱛᱟᱱᱠᱷᱟᱢ ᱧᱟᱢ ᱫᱟ? ᱦᱮᱸ? ᱫᱟᱞ ᱨᱮ ᱰᱮᱵᱤᱴ ᱠᱟᱨᱰ ᱮᱢ ᱵᱮᱱᱟᱣ ᱦᱚᱪᱚ ᱠᱟᱫᱟ? ᱫᱟᱞ ᱠᱮᱫᱮᱭᱟ, ᱫᱟᱞ ᱨᱟᱹᱫᱤ ᱠᱮᱫᱮᱭᱟ, ᱱᱤᱛᱚᱜ ᱫᱟᱞ ᱨᱟᱹᱫᱤ ᱠᱮᱫᱮᱭᱟ, ᱚᱠᱚᱭ ᱵᱟᱧᱪᱟᱣᱮᱭᱟ ᱱᱩᱭ ᱱᱤᱛᱚᱜ? ᱚᱠᱚᱭ ᱵᱟᱧᱪᱟᱣᱮᱭᱟ? ᱚᱠᱚᱭ ᱵᱟᱧᱪᱟᱣᱮᱭᱟ? ᱵᱤᱨᱤᱫᱚᱜ ᱢᱮ, ᱵᱤᱨᱤᱫᱚᱜ ᱢᱮ ᱵᱟᱹᱦᱩ᱾ ᱤᱧ ᱫᱚ ᱵᱚᱦᱚᱜ ᱢᱟ ᱮᱴᱟᱜ ᱥᱮᱫ ᱠᱟᱱ ᱛᱟᱭ᱾ ᱤᱧ ᱦᱚᱸ ᱫᱟᱞ ᱰᱟᱱ ᱢᱟᱱᱟᱣ ᱠᱟᱫᱤᱧᱟ, ᱩᱞᱴᱟᱹ ᱩᱞᱴᱟᱹᱧ ᱵᱮᱸᱜᱮᱫ ᱫᱟ᱾ ᱩᱞᱴᱟᱹ ᱛᱮᱧ ᱵᱮᱨᱮᱫ ᱤᱫᱤ ᱠᱟᱱᱟ᱾ ᱵᱮᱨᱮᱫ ᱢᱮ, ᱵᱮᱨᱮᱫ ᱢᱮ, ᱵᱮᱨᱮᱫ ᱢᱮ, ᱮᱠᱮ ᱵᱮᱨᱮᱫ ᱢᱮ᱾ ᱫᱮ ᱢᱟᱹᱨᱤᱭᱟᱹᱢ ᱫᱚ ᱫᱟᱞᱟᱧ ᱜᱟᱛᱮ᱾ ᱫᱮ ᱢᱟᱹᱨᱤᱭᱟᱹ, ᱵᱟᱠᱷᱟᱡ ᱫᱚ ᱪᱮᱫ ᱤᱧᱮᱢ ᱟᱢ ᱫᱚ ᱡᱚᱱᱚᱢ ᱡᱚᱠᱷᱟᱡ ᱫᱚ ᱜᱚᱜᱚ ᱵᱟᱵᱟ ᱠᱤᱱ ᱞᱟᱹᱲᱦᱟᱹᱭ ᱠᱟᱱ ᱛᱟᱦᱮᱸᱜᱼᱟ, ᱚᱱᱟ ᱤᱭᱟᱹᱛᱮ ᱫᱟᱫᱟᱞᱮᱢ ᱪᱮᱫ ᱠᱟᱫᱟ? ᱟᱢ ᱛᱤᱨᱩ ᱢᱮᱭᱟ, ᱟᱢ ᱦᱚᱸ ᱨᱟᱜ ᱢᱚᱪᱟ ᱵᱩᱭᱟᱹ᱾ ᱟᱨ ᱥᱟᱹᱨᱫᱤ ᱠᱮᱫᱟ᱾ ᱢᱚᱪᱟ ᱠᱷᱚᱡ ᱵᱟᱠᱷᱟᱡ ᱟᱢ ᱤᱠᱟᱹ, ᱟᱵᱮᱱ ᱤᱧ ᱫᱚ ᱪᱮᱫ ᱵᱮᱱ ᱪᱤᱠᱟᱹ ᱠᱮᱫᱟ? ᱤᱠᱟᱹ ᱠᱚᱭ ᱵᱮᱱ ᱱᱚᱣᱟ ᱠᱚᱨᱮ᱾ ᱠᱚᱭ ᱡᱚᱛᱚ ᱟᱹᱞᱤᱧ? ᱦᱚᱲ ᱴᱷᱮᱡ ᱤᱠᱟᱹ ᱵᱮᱱ ᱠᱚᱭᱟ᱾ ᱠᱚᱭ ᱟᱹᱞᱤᱧ? ᱦᱮᱸ᱾ ᱫᱮᱱ 50 ᱴᱟᱠᱟ ᱠᱟᱛᱮ᱾ ᱯᱚᱭᱥᱟ ᱫᱚ ᱵᱟᱭ, ᱤᱠᱟᱹ ᱠᱚᱡ ᱵᱮᱱ᱾ ᱦᱮᱸ᱾ ᱵᱟᱨ ᱜᱟᱹᱰᱤ ᱠᱟᱛᱮ ᱤᱴᱟᱹ ᱟᱹᱜᱩᱭ ᱯᱮ, ᱵᱟᱛᱷᱨᱩᱢ ᱵᱟᱹᱲᱤᱡ ᱠᱟᱱ ᱛᱟᱞᱮᱭᱟ᱾ ᱚᱱᱟ ᱠᱟᱴᱟ ᱥᱟᱵ ᱛᱤᱧ ᱵᱮᱱ᱾ ᱠᱟᱴᱟ? ᱠᱟᱴᱟ ᱥᱟᱵ ᱵᱮᱱ᱾ ᱡᱚᱴᱮᱫ ᱫᱚ ᱟᱹᱞᱤᱧ ᱠᱟᱴᱟ ᱞᱤᱧ ᱦᱮᱸ, ᱡᱚᱴᱮᱫᱟ᱾ ᱠᱟᱴᱟ ᱡᱚᱴᱮᱫ ᱵᱮᱱ᱾ ᱚᱱᱟᱧ ᱢᱮᱛᱟᱜ ᱵᱮᱱ ᱛᱟᱦᱮᱸ᱾ ᱟᱡ ᱜᱮ ᱢᱮᱱ ᱠᱮᱫᱟ, "ᱟᱞᱚᱢ ᱠᱚᱴᱮᱡᱼᱟ", ᱡᱚᱴᱮᱫ ᱠᱮᱫᱟᱞᱤᱧ᱾ ᱤᱧᱟᱹᱜ ᱠᱟᱴᱟ ᱥᱟᱵ ᱵᱮᱱ᱾ ᱱᱟᱹᱰᱨᱤ ᱦᱟᱸᱰᱮ ᱩᱱᱤ ᱛᱟᱣᱟ ᱤᱡ ᱮᱢ ᱞᱮᱵᱮᱫ ᱠᱟᱜ᱾ ᱚᱱᱟ ᱵᱚᱞᱮ ᱦᱚᱴᱚᱨ ᱥᱟᱯᱷᱟ ᱦᱚᱪᱚᱭᱤᱧᱟᱹ, ᱵᱟᱹᱧ ᱵᱩᱡᱷᱟᱹᱣ ᱫᱟ ᱵᱚᱞᱮ᱾ ᱤᱧᱮᱢ ᱧᱮᱞ ᱞᱮᱫᱤᱧᱟ ᱩᱱᱤ ᱛᱟᱣᱟ ᱤᱡ ᱞᱮᱵᱮᱫ? ᱛᱚᱵᱮ ᱚᱱᱮ ᱦᱚᱸᱜᱼᱚ ᱱᱚᱝᱠᱟᱢ ᱞᱮᱸᱡᱮᱫ ᱮᱱ᱾ ᱟᱵᱮᱱ ᱛᱚᱵᱮ ᱤᱠᱟᱹ ᱠᱚᱭ ᱵᱮᱱ ᱡᱚᱛᱚ ᱦᱚᱲ ᱴᱷᱮᱱ ᱠᱷᱚᱱ, ᱚᱱᱠᱟ ᱵᱟᱹᱞᱤᱧ ᱜᱟᱹᱞᱛᱤ ᱵᱟᱲᱟᱭᱟ᱾ ᱤᱧ ᱫᱚ ᱪᱮᱫ ᱞᱟᱹᱜᱤᱫ ᱤᱠᱟᱹᱧ ᱪᱚ ᱠᱚᱭᱟ ᱡᱮ? ᱟᱢ ᱠᱚᱭ ᱢᱮ᱾ ᱩᱱᱤ ᱫᱮᱫᱮᱡ ᱦᱚᱲᱮᱢ ᱫᱮᱫᱮᱡ ᱠᱟᱱ, ᱢᱤᱫ ᱦᱚᱲᱟᱜ ᱥᱤᱴ ᱨᱮ ᱯᱚᱯᱮᱨ ᱯᱚᱯᱮᱨ ᱯᱚᱴᱮᱡ ᱥᱮ ᱦᱚᱲ᱾ ᱞᱟᱹᱭ ᱜᱚᱫ ᱢᱮ᱾ ᱟᱢ ᱩᱱᱠᱩ ᱴᱷᱮᱱ ᱤᱠᱟᱹᱢ ᱠᱚᱭᱟ, ᱱᱚᱝᱠᱟ ᱡᱟᱦᱟᱸ ᱥᱚᱢᱚᱭ ᱟᱢ ᱠᱚᱠᱚᱭ ᱢᱮ ᱡᱟᱦᱟᱸ ᱞᱮᱠᱟ, ᱠᱩᱨᱛᱟᱹ ᱠᱚ ᱵᱟᱹᱱᱩᱜ ᱛᱟᱢ ᱠᱷᱟᱱ ᱠᱚᱭ ᱠᱚ᱾ ᱦᱮᱸ, ᱥᱟᱭᱟ ᱠᱚ ᱪᱮᱫ ᱠᱚ? ᱦᱮᱸ, ᱵᱟᱹᱧ ᱨᱚᱲᱟ᱾ ᱜᱟᱹᱥᱤᱡ ᱫᱚᱧ ᱜᱟᱹᱥᱤᱡ ᱜᱮᱭᱟ᱾ ᱵᱚᱞᱮ ᱨᱚᱲ ᱵᱚᱞᱮ ᱵᱟᱹᱧ ᱨᱚᱲᱟ᱾ ᱦᱮᱸ ᱵᱟ, ᱤᱠᱟᱹᱧ ᱠᱚᱭ ᱠᱟᱱᱟ᱾